ᱤᱧ ᱢᱟᱢᱟ, ᱵᱚᱭᱦᱟ, ᱟᱵᱚ ᱫᱚ ᱯᱮᱲᱟ ᱫᱚᱵᱚᱱ ᱦᱤᱨᱤ ᱠᱚᱜᱮᱭᱟ, ᱪᱮᱫᱟᱜ ᱥᱮ ᱟᱵᱚ ᱢᱟᱹᱱᱢᱤ ᱫᱚ ᱯᱮᱲᱟ ᱯᱟᱹᱲᱦᱟᱹ ᱥᱟᱞᱟᱜ ᱫᱚ ᱟᱹᱰᱤ ᱜᱟᱹᱦᱤᱨ ᱡᱚᱯᱲᱟᱣ ᱛᱟᱦᱮᱱ ᱛᱟᱵᱚᱱᱟ᱾ ᱟᱵᱚ ᱴᱷᱮᱱ ᱠᱚ ᱦᱮᱡ ᱞᱮᱱᱠᱷᱟᱱ ᱟᱹᱰᱤ ᱱᱟᱯᱟᱭ ᱵᱚᱱ ᱟᱛᱟᱝ ᱫᱟᱨᱟᱢ ᱠᱚᱣᱟ᱾ ᱟᱠᱚ ᱴᱷᱮᱱ ᱵᱚᱱ ᱥᱮᱱ ᱞᱮᱱᱠᱷᱟᱱ ᱟᱠᱚ ᱦᱚᱸ ᱟᱹᱰᱤ ᱱᱟᱯᱟᱭ ᱠᱚ ᱵᱮᱵᱷᱟᱨ ᱵᱚᱱᱟ᱾ ᱦᱳᱭ, ᱟᱫᱚ ᱚᱱᱟ ᱵᱮᱵᱷᱟᱨ ᱫᱚ ᱩᱭᱦᱟᱹᱨ ᱜᱚᱫᱚᱜ ᱜᱮᱭᱟ, ᱚᱠᱟᱨᱮ ᱚᱠᱟ ᱞᱮᱠᱟ ᱵᱮᱵᱷᱟᱨ ᱵᱚᱱ ᱧᱟᱢ ᱞᱮᱫ ᱛᱟᱦᱮᱸᱫ᱾ ᱢᱮᱱᱠᱷᱟᱱ ᱡᱟᱹᱱᱤᱡ ᱯᱮᱲᱟ ᱠᱚᱣᱟᱜ ᱡᱤᱭᱚᱱ ᱵᱮᱵᱷᱟᱨ ᱫᱚ ᱡᱟᱹᱱᱤᱡ ᱩᱱᱟᱹᱜ ᱫᱚ ᱵᱟᱝ ᱵᱚᱱ ᱩᱭᱦᱟᱹᱨ ᱵᱟᱲᱟᱭ ᱜᱮᱭᱟ ᱯᱟᱞᱮᱱ᱾ ᱩᱱᱠᱩ ᱠᱚᱣᱟᱜ ᱡᱤᱭᱚᱱ ᱵᱚᱱ ᱪᱚᱨᱪᱟᱭ ᱨᱮᱦᱚᱸ, ᱚᱱᱟ ᱫᱚ ᱟᱹᱰᱤ ᱠᱷᱟᱴᱚ ᱢᱟᱪᱷᱟ ᱛᱮᱜᱮ᱾ ᱯᱮᱲᱟ ᱯᱟᱹᱲᱦᱟᱹ ᱠᱚ ᱢᱩᱫᱽ ᱨᱮᱫᱚ ᱱᱚᱝᱠᱟᱱ ᱠᱚᱦᱚᱸ ᱠᱚ ᱛᱟᱦᱮᱱ ᱜᱮᱭᱟ, ᱩᱱᱠᱩᱣᱟᱜ ᱡᱤᱭᱚᱱ ᱫᱚ ᱟᱹᱰᱤ ᱱᱤᱨᱟᱹᱞᱟ ᱜᱮ ᱛᱟᱠᱚᱣᱟ᱾ ᱩᱱᱠᱩ ᱫᱚ ᱟᱠᱚᱣᱟᱜ ᱡᱤᱭᱚᱱ ᱪᱚᱨᱪᱟ ᱨᱮ ᱛᱟᱦᱮᱸ ᱠᱟᱛᱮ ᱟᱠᱚ ᱞᱟᱹᱜᱤᱫ ᱛᱮ ᱢᱤᱫ ᱞᱮᱠᱟᱱ ᱯᱮᱥᱟ ᱥᱟᱵ ᱫᱚᱦᱚ ᱠᱟᱛᱮ ᱜᱮ ᱟᱠᱚᱣᱟᱜ ᱱᱟᱯᱟᱭ ᱡᱤᱭᱚᱱ ᱫᱚᱠᱚ ᱵᱤᱛᱟᱹᱣ ᱦᱚᱴᱚ ᱟᱠᱟᱫᱟ᱾ ᱟᱫᱚ ᱤᱧ ᱫᱚ ᱚᱱᱠᱟᱱ ᱦᱚᱲ ᱠᱚᱣᱟᱜ ᱠᱟᱛᱷᱟ ᱫᱚᱧ ᱩᱭᱦᱟᱹᱨ ᱵᱟᱲᱟ ᱜᱚᱫ ᱜᱮᱭᱟ᱾ ᱟᱨ ᱤᱧ ᱫᱚ ᱱᱚᱝᱠᱟ ᱦᱚᱧ ᱢᱚᱱᱮ ᱵᱟᱲᱟ ᱜᱚᱫ ᱡᱚᱝᱟ ᱡᱮ ᱢᱚᱱᱮ ᱨᱮᱱᱟᱜ ᱩᱭᱦᱟᱹᱨ ᱢᱟ ᱦᱮᱡ ᱥᱮᱱ ᱟᱠᱟ ᱜᱮ ᱛᱟᱦᱮᱱ ᱜᱮᱭᱟ᱾ ᱪᱮᱫᱟᱜ ᱮᱱᱛᱮ ᱟᱫᱚ ᱩᱱᱠᱩᱣᱟᱜ ᱡᱤᱭᱚᱱ ᱠᱟᱛᱷᱟ ᱫᱚ ᱵᱟᱹᱧ ᱚᱞᱟ? ᱦᱮᱸ, ᱮᱱᱛᱮ ᱚᱞ ᱜᱤᱭᱟᱹᱧ᱾ ᱚᱱᱟᱛᱮ ᱤᱧ ᱫᱚ ᱢᱤᱫ ᱟᱹᱰᱤ ᱥᱩᱨ ᱥᱩᱯᱩᱨ ᱯᱮᱲᱟ ᱥᱟᱹᱜᱟᱹᱭ ᱦᱚᱲᱟᱜ ᱠᱟᱛᱷᱟ ᱜᱮ ᱞᱟᱹᱭ ᱥᱟᱱᱟᱧ ᱠᱟᱱᱟ᱾ ᱚᱱᱟ ᱫᱚ ᱡᱟᱦᱟᱸᱭᱟᱜ ᱠᱟᱛᱷᱟ ᱫᱚ ᱵᱟᱝ, ᱚᱱᱟ ᱫᱚ ᱤᱧ ᱢᱟᱢᱟᱣᱟᱜ ᱠᱟᱛᱷᱟ ᱜᱮ᱾ ᱩᱱᱤ ᱤᱧ ᱢᱟᱢᱟ ᱫᱚ ᱤᱧ ᱟᱭᱳ ᱛᱟᱠᱚ ᱨᱮᱱ ᱛᱩᱨᱩᱭ ᱵᱚᱭᱦᱟ ᱠᱩᱲᱤ ᱠᱚ ᱢᱩᱫᱽᱨᱮ ᱤᱧ ᱢᱟᱢᱟ ᱫᱚ ᱠᱚᱲᱟ ᱵᱚᱭᱦᱟ ᱫᱚ ᱮᱠᱞᱟ ᱜᱮᱭ ᱛᱟᱦᱮᱸ ᱠᱟᱱᱟ᱾ ᱩᱱᱤᱭᱟᱜ ᱧᱩᱛᱩᱢ ᱫᱚ ᱛᱟᱦᱮᱸ ᱠᱟᱱ ᱛᱟᱭᱟ ᱢᱟᱱᱩ ᱦᱮᱢᱵᱨᱚᱢ᱾ ᱢᱟᱢᱟ ᱚᱲᱟᱜ ᱟᱛᱳ ᱫᱚ ᱠᱚᱥᱢᱚᱞᱟ ᱟᱛᱳ ᱠᱟᱱᱟ᱾ ᱚᱱᱟ ᱟᱛᱳ ᱤᱫᱤ ᱠᱟᱛᱮ ᱟᱞᱮ ᱜᱤᱫᱽᱨᱟᱹ ᱚᱠᱛᱚ ᱨᱮᱫᱚ ᱱᱚᱝᱠᱟ ᱦᱚᱸᱞᱮ ᱞᱟᱹᱭ ᱛᱟᱦᱮᱸᱫ, ᱛᱩᱢᱫᱟᱜ ᱨᱩ ᱞᱮᱠᱟ ᱛᱤ ᱛᱮ ᱯᱷᱤᱛᱟᱹ ᱪᱮᱴᱟᱜ ᱟᱛᱮ ᱢᱚᱪᱟ ᱛᱮᱞᱮ ᱞᱟᱹᱭ ᱛᱟᱦᱮᱸᱫ, "ᱫᱷᱟᱹᱛᱤᱧ ᱛᱤᱧ ᱠᱚᱥᱢᱚᱞᱟ, ᱟᱥᱛᱮ ᱡᱟᱛᱮ ᱥᱮᱭ ᱵᱮᱞᱟ᱾" ᱚᱱᱟ ᱥᱩᱨ ᱥᱩᱯᱩᱨ ᱟᱛᱳ ᱠᱚᱫᱚ ᱨᱟᱡᱽᱫᱚᱦᱟ, ᱢᱟᱹᱪᱷᱩᱣᱟᱹ, ᱠᱷᱟᱲᱭᱟᱥᱟᱹᱭ, ᱥᱩᱠᱡᱳᱲᱟ, ᱨᱚᱝᱯᱩᱨ ᱥᱟᱶᱛᱮ ᱟᱭᱢᱟ ᱟᱛᱳ ᱠᱚᱜᱮ ᱢᱮᱱᱟᱜ ᱟᱠᱟᱫᱟ᱾ ᱩᱱᱤ ᱤᱧ ᱢᱟᱢᱟ ᱜᱮ ᱤᱧ ᱫᱚᱠᱚ ᱧᱩᱢ ᱠᱟᱣᱫᱤᱧᱟ᱾ ᱚᱱᱟᱛᱮ ᱟᱞᱮ ᱟᱛᱳ ᱟᱨ ᱯᱟᱲᱟ ᱯᱩᱲᱥᱤ ᱦᱚᱲ ᱠᱚᱫᱚ ᱢᱟᱱᱩ ᱧᱩᱛᱩᱢ ᱛᱮᱜᱮ ᱠᱚ ᱦᱚᱦᱚᱣᱟᱹᱧᱟ᱾ ᱤᱧ ᱢᱟᱢᱟᱣᱟᱜ ᱫᱚ ᱵᱟᱨᱭᱟ ᱯᱮᱥᱟ ᱛᱟᱦᱮᱸ ᱠᱟᱱ ᱛᱟᱭᱟ᱾ ᱩᱱᱤᱭᱟᱜ ᱢᱤᱫ ᱠᱟᱹᱢᱤ ᱫᱚ ᱵᱟᱲᱦᱳᱭ ᱠᱟᱹᱢᱤ ᱟᱨ ᱫᱚᱥᱟᱨ ᱠᱟᱹᱢᱤ ᱫᱚ ᱨᱩᱣᱟᱹᱜ ᱦᱟᱹᱥᱩᱜ ᱨᱮ ᱰᱟᱝᱨᱤ ᱜᱟᱹᱭ ᱠᱟᱰᱟ ᱠᱚ ᱨᱟᱱ ᱮᱢᱚᱜ᱾ ᱟᱛᱳ ᱠᱚᱨᱮ ᱟᱨ ᱯᱟᱲᱟ ᱯᱩᱲᱥᱤ ᱠᱚᱨᱮ ᱰᱟᱝᱨᱤ ᱠᱟᱰᱟ ᱠᱚᱭ ᱨᱟᱱ ᱵᱟᱲᱟ ᱠᱚ ᱛᱟᱦᱮᱸᱫ᱾ ᱟᱡᱟᱜ ᱵᱤᱫᱟᱹᱞ ᱨᱮᱫᱚ ᱩᱱᱤ ᱟᱠᱚ ᱟᱛᱳ ᱫᱷᱟᱨᱯᱟᱥ ᱠᱚᱨᱮ ᱵᱟᱲᱦᱳᱭ ᱠᱟᱹᱢᱤ ᱛᱮᱫᱚ ᱟᱹᱰᱤ ᱡᱳᱨ ᱜᱮ ᱧᱩᱛᱩᱢ ᱫᱚᱭ ᱦᱟᱢᱮᱴ ᱞᱮᱫ ᱛᱟᱦᱮᱸᱫ᱾ ᱩᱱ ᱚᱠᱛᱚ ᱨᱮ ᱰᱟᱝᱨᱟ ᱜᱟᱹᱰᱤ ᱟᱨ ᱠᱟᱰᱟ ᱜᱟᱹᱰᱤ ᱨᱮᱱᱟᱜ ᱪᱟᱠᱟ ᱫᱚ ᱠᱟᱴ ᱨᱮᱱᱟᱜ ᱜᱮᱠᱚ ᱵᱮᱱᱟᱣ ᱛᱟᱦᱮᱸᱫ᱾ ᱚᱱᱟᱛᱮ ᱤᱧ ᱢᱟᱢᱟ ᱫᱚ ᱵᱟᱹᱲᱛᱤ ᱠᱟᱭᱛᱮ ᱟᱛᱳ ᱯᱟᱲᱟ ᱯᱩᱲᱥᱤ ᱠᱚᱨᱮᱱ ᱦᱚᱲ ᱫᱚ ᱚᱱᱟ ᱠᱟᱴ ᱪᱟᱠᱟ ᱵᱮᱱᱟᱣ ᱨᱮᱱᱟᱜ ᱚᱰᱟᱨ ᱜᱮᱠᱚ ᱮᱢᱟᱭ ᱛᱟᱦᱮᱸᱫ᱾ ᱟᱨ ᱵᱮᱱᱟᱣ ᱦᱚᱸᱭ ᱵᱮᱱᱟᱣ ᱟᱠᱚ ᱛᱟᱦᱮᱸᱫ ᱜᱮ᱾ ᱟᱨ ᱚᱱᱟ ᱥᱟᱶᱛᱮ ᱱᱟᱦᱮᱞ ᱤᱥᱤ ᱟᱨᱟᱲ ᱠᱚᱦᱚᱸᱭ ᱵᱮᱱᱟᱣ ᱟᱠᱚ ᱛᱟᱦᱮᱸᱫ ᱜᱮ᱾ ᱟᱠᱚ ᱚᱲᱟᱜ ᱪᱷᱟᱴᱠᱟ ᱨᱮ ᱢᱤᱫ ᱢᱟᱨᱟᱝ ᱠᱟᱹᱣᱦᱟᱹ ᱫᱟᱨᱮ ᱨᱮᱱᱟᱜ ᱪᱟᱢᱯᱷᱮᱲ ᱩᱢᱩᱞ ᱛᱟᱦᱮᱸ ᱠᱟᱱᱟ᱾ ᱚᱱᱟ ᱠᱟᱹᱣᱦᱟᱹ ᱫᱟᱨᱮ ᱩᱢᱩᱞ ᱵᱩᱴᱟᱹ ᱨᱮᱜᱮ 12 ᱢᱟᱥ ᱜᱮ ᱠᱟᱴ ᱪᱟᱠᱟᱭ ᱴᱷᱩᱠᱟᱹᱭ ᱛᱟᱦᱮᱸᱫ᱾ ᱟᱨ ᱟᱛᱳ ᱯᱟᱲᱟ ᱯᱩᱲᱥᱤ ᱠᱚᱨᱮ ᱜᱟᱹᱭ ᱰᱟᱝᱨᱟ, ᱠᱟᱰᱟ ᱵᱤᱛᱠᱤᱞ ᱠᱚᱦᱚᱸ ᱨᱩᱣᱟᱹ ᱦᱟᱹᱥᱩ ᱞᱮᱱᱠᱷᱟᱱ ᱩᱱᱠᱩ ᱯᱷᱟᱹᱨᱭᱟᱹ ᱞᱟᱹᱜᱤᱫ ᱛᱮᱫᱚ ᱠᱚ ᱦᱚᱦᱚᱣᱟᱭ ᱜᱮ ᱛᱟᱦᱮᱸᱫ ᱟᱨ ᱯᱷᱟᱹᱨᱭᱟᱹ ᱦᱚᱸᱭ ᱯᱷᱟᱹᱨᱭᱟᱹ ᱠᱚ ᱛᱟᱦᱮᱸᱫ ᱜᱮ᱾ ᱚᱱᱟᱛᱮ ᱩᱱᱤᱭᱟᱜ ᱱᱟᱢ ᱰᱟᱠ ᱧᱩᱛᱩᱢ ᱦᱚᱸ ᱛᱟᱦᱮᱸ ᱠᱟᱱ ᱛᱟᱭᱟ᱾ ᱩᱱ ᱚᱠᱛᱚ ᱨᱮ ᱟᱡᱟᱜ ᱠᱟᱢᱟᱣ ᱠᱟᱹᱣᱰᱤ ᱛᱮᱜᱮ ᱟᱠᱚ ᱟᱛᱳ ᱨᱮᱫᱚ ᱟᱡ ᱜᱮ ᱯᱳᱭᱞᱳ ᱵᱟᱨ ᱪᱟᱞᱟ ᱴᱤᱱ ᱚᱲᱟᱜ ᱟᱨ ᱜᱷᱮᱨᱟ ᱵᱟᱠᱷᱳᱞ ᱫᱚᱭ ᱵᱮᱱᱟᱣ ᱞᱮᱫ ᱛᱟᱦᱮᱸᱫ᱾ ᱟᱨ ᱜᱟᱹᱭ ᱰᱟᱝᱨᱟ ᱢᱮᱨᱚᱢ ᱵᱷᱤᱰᱤ ᱛᱮ ᱜᱚᱲᱟ ᱦᱚᱸ ᱯᱮᱨᱮᱡ ᱫᱚ ᱛᱟᱦᱮᱸ ᱠᱟᱱ ᱛᱟᱠᱚᱣᱟ᱾ ᱵᱟᱹᱲᱛᱤ ᱫᱚ ᱜᱟᱹᱭ ᱠᱚ ᱛᱟᱦᱮᱸ ᱠᱟᱱ ᱛᱟᱠᱚ ᱛᱮ ᱛᱚᱣᱟ ᱦᱚᱸ ᱟᱹᱰᱤ ᱵᱟᱹᱲᱛᱤ ᱜᱮ ᱦᱩᱭᱩᱜ ᱛᱟᱦᱮᱸᱫ᱾ ᱟᱨ ᱦᱳᱲᱳ ᱪᱟᱣᱞᱮ ᱛᱮᱦᱚᱸ ᱠᱤᱥᱟᱹᱬᱮ ᱛᱟᱦᱮᱸ ᱠᱟᱱᱟ᱾ ᱞᱟᱹᱭ ᱜᱟᱱᱚᱜᱼᱟ, ᱟᱡᱟᱜ ᱥᱚᱝᱥᱟᱨ ᱵᱤᱫᱟᱹᱞ ᱨᱮᱫᱚ ᱞᱚᱠᱠᱷᱤ ᱟᱭᱳ ᱵᱷᱟᱜᱮ ᱜᱮᱭ ᱵᱷᱚᱨ ᱞᱮᱫ ᱛᱟᱦᱮᱸᱫ᱾ ᱜᱟᱹᱭ ᱠᱚ ᱵᱟᱹᱲᱛᱤ ᱠᱚ ᱛᱟᱦᱮᱸ ᱠᱟᱱᱛᱮ ᱤᱧ ᱢᱟᱢᱟ ᱚᱲᱟᱜ ᱨᱮᱫᱚ ᱛᱚᱣᱟ ᱫᱟᱦᱮ ᱨᱮᱱᱟᱜ ᱜᱟᱝ ᱱᱟᱹᱭ ᱜᱮ ᱞᱤᱸᱡᱤᱜ ᱛᱟᱦᱮᱸᱫ᱾ ᱤᱧ ᱢᱟᱢᱟ ᱨᱮᱱ ᱜᱤᱫᱽᱨᱟᱹ ᱠᱚᱫᱚ ᱵᱮᱨᱮᱞ ᱛᱚᱣᱟ ᱧᱩᱧᱩ ᱠᱚᱦᱚᱸ ᱠᱚ ᱯᱟᱹᱨᱠᱟᱹᱣ ᱜᱮ ᱛᱟᱦᱮᱸᱫ᱾ ᱤᱧᱟᱹᱜ ᱫᱚ ᱟᱞᱮ ᱚᱲᱟᱜ ᱨᱮ ᱛᱚᱣᱟ ᱧᱩ ᱦᱮᱣᱟ ᱵᱟᱝ ᱛᱟᱦᱮᱸ ᱠᱟᱱᱛᱮ ᱤᱧ ᱫᱚ ᱛᱚᱣᱟ ᱫᱚᱧ ᱧᱩᱭ ᱨᱮᱦᱚᱸᱧ ᱫᱚᱭᱚᱜ ᱜᱤᱰᱤ ᱠᱟᱜ ᱛᱟᱦᱮᱸᱫ᱾ ᱚᱱᱟᱛᱮ ᱤᱧ ᱫᱚ ᱟᱫᱚ ᱦᱮᱰᱮᱡ ᱞᱚᱞᱚ ᱠᱟᱛᱮ ᱜᱮᱠᱚ ᱤᱢᱟᱹᱧ ᱛᱟᱦᱮᱸᱫ᱾ ᱜᱤᱫᱽᱨᱟᱹ ᱚᱠᱛᱚ ᱨᱮᱫᱚ ᱤᱥᱠᱩᱞ ᱟᱹᱣᱨᱤ ᱪᱟᱞᱟᱜ ᱦᱟᱹᱵᱤᱡ ᱫᱚ ᱵᱟᱹᱲᱛᱤ ᱢᱟᱢᱟ ᱚᱲᱟᱜ ᱨᱮᱜᱮᱧ ᱛᱟᱦᱮᱸ ᱠᱟᱱ ᱛᱟᱦᱮᱸᱫ᱾ ᱤᱥᱠᱩᱞ ᱪᱟᱞᱟᱜ ᱛᱟᱭᱚᱢ ᱫᱚ ᱡᱟᱦᱟᱸ ᱛᱤᱥ ᱠᱚᱨᱮ ᱢᱟᱢᱟ ᱚᱲᱟᱜ ᱫᱚ ᱦᱤᱨᱤ ᱞᱮ ᱪᱟᱞᱟᱜ ᱛᱟᱦᱮᱸᱫ᱾ ᱤᱧ ᱢᱟᱢᱟ ᱟᱨ ᱢᱟᱢᱤ ᱛᱟᱹᱠᱤᱱ ᱨᱮᱱ ᱫᱚ ᱢᱚᱬᱮ ᱜᱚᱴᱟᱝ ᱜᱤᱫᱽᱨᱟᱹ ᱠᱚ ᱛᱟᱦᱮᱸ ᱠᱟᱱ ᱛᱟᱹᱠᱤᱱᱟ᱾ ᱵᱟᱨᱭᱟ ᱠᱚᱲᱟ ᱟᱨ ᱯᱮᱭᱟ ᱠᱩᱲᱤ᱾ ᱠᱚᱲᱟ ᱵᱚᱭᱦᱟ ᱜᱮᱭ ᱢᱟᱨᱟᱝᱟ, ᱩᱱᱤᱭᱟᱜ ᱧᱩᱛᱩᱢ ᱫᱚ ᱛᱟᱭ ᱫᱚ ᱜᱚᱢᱦᱟ, ᱵᱷᱟᱜᱮ ᱧᱩᱛᱩᱢ ᱛᱟᱭ ᱫᱚ ᱡᱟᱱᱚᱠᱤᱱᱟᱛᱷ ᱦᱮᱢᱵᱨᱚᱢ᱾ ᱛᱚᱵᱮ ᱟᱞᱮ ᱫᱚ ᱜᱚᱢᱦᱟ ᱫᱟᱫᱟ ᱜᱮᱞᱮ ᱦᱚᱦᱚᱣᱟᱭᱟ, ᱪᱮᱫᱟᱜ ᱥᱮ ᱩᱱᱤ ᱫᱚ ᱜᱚᱢᱦᱟ ᱯᱚᱨᱚᱵᱽ ᱦᱤᱞᱳᱜ ᱜᱮᱭ ᱦᱩᱭ ᱞᱮᱱ ᱛᱟᱦᱮᱸᱫ᱾ ᱢᱟᱢᱚ ᱦᱟᱛᱚᱢ ᱵᱚᱭᱦᱟ ᱨᱮᱫᱚ ᱩᱱᱤ ᱜᱮ ᱢᱟᱨᱟᱝ ᱵᱚᱭᱦᱟ ᱠᱟᱱ ᱛᱟᱞᱮᱭᱟᱭ᱾ ᱱᱩᱭ ᱵᱚᱭᱦᱟ ᱫᱚ ᱤᱧ ᱢᱟᱢᱟ ᱫᱚ ᱟᱥᱛᱟᱯᱚᱲᱟ ᱰᱩᱝᱨᱤᱰᱤᱦᱤ ᱠᱷᱚᱱ ᱠᱤᱢᱤᱱ ᱟᱹᱜᱩ ᱠᱟᱛᱮ ᱥᱚᱝᱥᱟᱨ ᱦᱚᱴᱚ ᱟᱠᱟᱣᱫᱮᱭᱟᱭ᱾ ᱩᱱᱤ ᱵᱚᱭᱦᱟ ᱦᱩᱰᱤᱧᱤᱡ ᱢᱤᱥᱨᱟ ᱛᱟᱞᱮ ᱫᱚ ᱥᱤᱱᱜᱚ ᱢᱟᱹᱭ, ᱩᱱᱤ ᱢᱟᱹᱭ ᱫᱚ ᱡᱚᱡᱚ ᱜᱷᱩᱴᱩ ᱨᱮᱞᱮ ᱮᱢ ᱟᱠᱟᱫᱮᱭᱟ᱾ ᱩᱱᱠᱤᱱ ᱨᱮᱱ ᱫᱚ ᱵᱟᱨᱭᱟ ᱵᱷᱟᱹᱜᱽᱱᱟᱹᱧ ᱛᱟᱹᱠᱤᱱ ᱥᱟᱶᱛᱮ ᱥᱩᱞᱩᱠ ᱥᱚᱝᱥᱟᱨ ᱛᱟᱠᱚ᱾ ᱛᱮᱥᱟᱨᱤᱡ ᱢᱟᱹᱭ ᱛᱟᱞᱮ ᱫᱚ ᱛᱟᱞᱟ ᱢᱟᱹᱭ, ᱩᱱᱤ ᱫᱚ ᱟᱫᱽᱜᱟᱲᱤ ᱨᱮᱞᱮ ᱦᱤᱨᱚᱢ ᱪᱮᱛᱟᱱ ᱨᱮᱞᱮ ᱮᱢ ᱟᱠᱟᱫᱮᱭᱟ᱾ ᱟᱫᱽᱜᱟᱲᱤ ᱨᱤᱱᱤᱡ ᱡᱟᱶᱟᱭ ᱫᱚ ᱛᱷᱟᱱᱟ ᱯᱩᱞᱤᱥᱮ ᱛᱟᱦᱮᱸ ᱠᱟᱱᱟ᱾ ᱩᱱᱤᱭᱤᱡ ᱵᱩᱲᱠᱤ ᱮᱨᱟ ᱛᱤ ᱛᱮ ᱜᱤᱫᱟᱹᱨ ᱯᱤᱫᱟᱹᱨ ᱵᱟᱠᱚ ᱦᱩᱭ ᱞᱮᱱ ᱛᱟᱹᱠᱤᱱ ᱛᱮ ᱟᱹᱠᱤᱱ ᱛᱮ ᱡᱩᱠᱛᱤ ᱠᱟᱛᱮ ᱜᱮ, ᱧᱮᱞ ᱧᱮᱯᱮᱞ ᱠᱟᱛᱮ ᱜᱮ ᱟᱞᱮ ᱛᱟᱞᱟ ᱢᱟᱹᱭ ᱫᱚᱠᱤᱱ ᱤᱫᱤ ᱠᱮᱫᱮᱭᱟ᱾ ᱟᱨ ᱢᱤᱫ ᱛᱮᱜᱮ ᱠᱚ ᱥᱚᱝᱥᱟᱨ ᱠᱮᱫᱟ᱾ ᱩᱱ ᱚᱠᱛᱚ ᱨᱮ ᱟᱛᱳ ᱠᱚᱨᱮᱱ ᱦᱚᱲ ᱤᱧ ᱢᱟᱢᱟ ᱠᱚ ᱢᱮᱛᱟ ᱫᱮᱭᱟ, "ᱦᱤᱨᱚᱢ ᱪᱮᱛᱟᱱ ᱨᱮ ᱠᱩᱲᱤ ᱜᱤᱫᱽᱨᱟᱹᱢ ᱮᱢᱮ ᱠᱟᱱ ᱛᱟᱢᱟ, ᱫᱤᱥᱚᱢ ᱫᱚ ᱵᱟᱢ ᱧᱟᱢ ᱞᱮᱫᱟ?" ᱩᱱᱨᱮ ᱤᱧ ᱢᱟᱢᱟᱭ ᱢᱮᱱ ᱠᱮᱫᱟ, "ᱤᱧᱤᱡ ᱦᱟᱨᱟ ᱡᱩᱣᱟᱹᱱ ᱠᱩᱲᱤ ᱜᱤᱫᱽᱨᱟᱹ ᱫᱚ ᱪᱮᱫᱟᱜ ᱚᱲᱟᱜ ᱨᱮᱫᱚᱧ ᱫᱚᱦᱚ ᱠᱟᱭᱟ? ᱥᱚᱝᱥᱟᱨᱮ ᱧᱟᱢᱮᱫ ᱠᱷᱟᱱ ᱤᱧ ᱫᱚ ᱵᱟᱝ ᱮᱢᱚᱜ ᱫᱚ ᱵᱟᱹᱧ ᱢᱮᱱ ᱠᱮᱭᱟ᱾ ᱛᱟᱪᱷᱟᱲᱟ ᱪᱟᱹᱠᱨᱤ ᱡᱟᱶᱟᱭ ᱟᱡᱟᱜ ᱵᱚᱝᱥᱚ ᱵᱟᱲᱦᱟᱣ ᱞᱟᱹᱜᱤᱫ ᱛᱮᱜᱮ ᱛᱚᱭ ᱥᱚᱝᱥᱟᱨ ᱡᱚᱝ ᱠᱟᱱᱟ᱾" ᱩᱱᱤ ᱟᱫᱽᱜᱟᱲᱤ ᱡᱟᱶᱟᱭ ᱫᱚ ᱟᱞᱮ ᱛᱟᱞᱟ ᱢᱟᱹᱭ ᱤᱫᱤ ᱠᱟᱛᱮ ᱟᱡᱟᱜ ᱰᱤᱭᱩᱴᱤ ᱴᱷᱟᱶ ᱵᱚᱨᱫᱷᱚᱢᱟᱱ ᱡᱮᱞᱟ ᱨᱮᱱᱟᱜ ᱠᱷᱟᱱᱟᱠᱩᱞ ᱛᱷᱟᱱᱟ ᱛᱮᱭ ᱤᱫᱤ ᱠᱮᱫᱮᱭᱟ᱾ ᱟᱨ ᱩᱱᱤ ᱟᱡᱤᱡ ᱵᱩᱲᱠᱤ ᱮᱨᱟ ᱫᱚ ᱫᱤᱥᱚᱢ ᱚᱲᱟᱜ ᱨᱮ ᱪᱟᱥᱵᱟᱥ ᱧᱮᱞ ᱞᱟᱹᱜᱤᱫ ᱛᱮ ᱫᱤᱥᱚᱢ ᱚᱲᱟᱜ ᱨᱮ ᱵᱟᱹᱜᱤ ᱦᱚᱴᱚ ᱟᱫᱮᱭᱟᱭ᱾ ᱤᱱᱟᱹ ᱛᱟᱭᱱᱚᱢ ᱡᱟᱶᱟᱭ ᱟᱨ ᱛᱟᱞᱟ ᱢᱟᱹᱭ ᱨᱮᱱ ᱫᱚ ᱯᱚᱨ ᱯᱚᱨ ᱯᱮᱱᱮ ᱜᱮ ᱠᱩᱲᱤ ᱜᱤᱫᱽᱨᱟᱹ ᱠᱚ ᱦᱩᱭᱮᱱ ᱛᱟᱹᱠᱤᱱᱟ᱾ ᱱᱤᱛᱚᱜ ᱫᱚ ᱥᱩᱞᱩᱠ ᱥᱚᱝᱥᱟᱨ ᱜᱮ ᱛᱮᱭᱟᱨ ᱟᱠᱟᱱ ᱛᱟᱠᱚᱣᱟ᱾ ᱟᱨᱦᱚᱸ ᱤᱧ ᱢᱟᱢᱟᱦᱟᱜ ᱡᱤᱭᱚᱱ ᱠᱟᱛᱷᱟ ᱨᱮᱜᱤᱧ ᱨᱩᱣᱟᱹᱲ ᱦᱮᱡ ᱞᱮᱱ ᱜᱮ᱾ ᱤᱧ ᱢᱟᱢᱟᱦᱟᱜ ᱱᱟᱹᱭᱦᱟᱹᱨ ᱫᱚ ᱡᱷᱟᱲᱠᱷᱚᱸᱰ ᱫᱤᱥᱚᱢ ᱨᱮᱱᱟᱜ ᱪᱟᱠᱩᱞᱤᱭᱟᱹ ᱵᱟᱡᱟᱨ ᱥᱩᱨ ᱥᱩᱯᱩᱨ ᱞᱳᱦᱟᱢᱩᱲᱤᱭᱟᱹ ᱟᱛᱳ ᱨᱮ ᱛᱟᱦᱮᱸ ᱠᱟᱱ ᱛᱟᱭᱟ᱾ ᱤᱧ ᱢᱟᱢᱤ ᱫᱚ ᱟᱹᱰᱤ ᱫᱟᱭᱟ ᱢᱟᱭᱟ ᱫᱚᱦᱚᱣᱟᱱ ᱦᱚᱲ ᱜᱮᱭ ᱛᱟᱦᱮᱸ ᱠᱟᱱᱟ᱾ ᱤᱧ ᱢᱟᱢᱟ ᱫᱚ ᱢᱤᱫ ᱫᱤᱱ ᱜᱟᱹᱭ ᱜᱩᱯᱤ ᱛᱩᱞᱩᱡ ᱟᱪᱠᱟ ᱜᱮ ᱢᱟᱴᱷ ᱨᱮᱜᱮ ᱵᱟᱹᱥᱭᱟᱹᱢ ᱵᱮᱲᱟ ᱜᱮᱭ ᱵᱚᱸᱜᱟ ᱛᱟᱞᱟᱭᱮᱱᱟ᱾ ᱤᱧ ᱫᱚ ᱩᱱᱤᱭᱟᱜ ᱟᱛᱢᱟ ᱨᱮ ᱥᱟᱱᱛᱤᱧ ᱠᱷᱚᱡᱚᱜ ᱠᱟᱱᱟ᱾ ᱪᱟᱸᱫᱚ ᱵᱚᱸᱜᱟ ᱦᱚᱸ ᱡᱮᱢᱚᱱ ᱩᱱᱤᱭᱟᱜ ᱫᱚ ᱥᱚᱨᱚᱜᱽ ᱯᱩᱨᱤ ᱨᱮ ᱩᱱᱤ ᱫᱚ ᱡᱮᱢᱚᱱ ᱱᱟᱯᱟᱭ ᱨᱮᱜᱮ ᱫᱚᱦᱚ ᱠᱟᱭ ᱢᱟᱭ᱾ ᱢᱟ ᱮᱱᱠᱷᱟᱱ ᱵᱚᱭᱦᱟ, ᱛᱮᱦᱮᱧ ᱫᱚ ᱤᱧᱟᱹᱜ ᱱᱚᱣᱟ ᱤᱧ ᱢᱟᱢᱟ ᱠᱟᱹᱦᱱᱤ ᱫᱚ ᱱᱚᱣᱟ ᱛᱷᱩᱛᱤ ᱫᱚ ᱱᱚᱰᱮ ᱜᱮ ᱢᱩᱪᱟᱹᱫ ᱮᱱ ᱛᱤᱧᱟ᱾ ᱢᱟ ᱮᱱᱠᱷᱟᱱ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾